ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱨᱟᱫᱷᱟᱨᱟᱱᱤ ᱢᱩᱨᱢᱩ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, 26/6/2022 ᱦᱤᱞᱳᱜ ᱵᱷᱚᱸᱡᱽ ᱫᱤᱥᱚᱢ ᱨᱟᱥᱢᱤᱱᱯᱩᱨ ᱵᱞᱚᱠ ᱵᱤᱨᱤᱯᱟᱲ ᱟᱛᱳ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱤᱫᱩᱱ ᱫᱩᱯᱲᱩᱵ ᱦᱩᱭ ᱞᱮᱱᱟ᱾ ᱱᱚᱣᱟ ᱫᱩᱯᱲᱩᱵ ᱨᱮᱫᱚ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱞᱮᱠᱟᱛᱮ ᱥᱮᱴᱮᱨ ᱠᱚ ᱛᱟᱦᱮᱸ ᱠᱟᱱᱟ ᱜᱷᱚᱱᱚᱥᱭᱟᱢ ᱢᱩᱨᱢᱩ, ᱡᱤᱨᱤ ᱡᱤᱨᱤ ᱦᱚᱭ ᱵᱟᱨᱟᱰᱚ ᱫᱟᱜ ᱡᱤᱨᱤ ᱡᱤᱨᱤ᱾ ᱚᱛ ᱡᱤᱨᱤ ᱡᱤᱨᱤ ᱥᱮᱨᱢᱟ ᱡᱤᱨᱤ ᱡᱤᱨᱤ ᱦᱚᱭ ᱵᱟᱨᱟᱰᱚ ᱫᱟᱜ ᱡᱤᱨᱤ ᱡᱤᱨᱤ᱾ ᱞᱮ ᱞᱮᱸᱜᱮᱫ ᱫᱷᱟᱹᱨᱛᱤ ᱯᱩᱨᱤ ᱫᱚ, ᱫᱷᱟᱹᱨᱛᱤ ᱯᱩᱨᱤ ᱫᱚ ᱫᱟᱜᱛᱮ ᱜᱟᱵᱟᱣᱮ᱾ ᱞᱮ ᱞᱮᱸᱜᱮᱫ ᱫᱷᱟᱹᱨᱛᱤ ᱯᱩᱨᱤ ᱫᱚ, ᱫᱷᱟᱹᱨᱛᱤ ᱯᱩᱨᱤ ᱫᱚ ᱫᱟᱜᱛᱮ ᱜᱟᱵᱟᱣᱮ᱾ ᱵᱟᱸᱫᱚ ᱫᱮᱵᱮ ᱜᱚᱞᱚ ᱫᱟᱲᱮ ᱡᱚᱨᱚᱛᱮ, ᱵᱟᱸᱫᱚ ᱤᱯᱤᱞᱮ ᱞᱟᱝᱚᱝ ᱛᱮ᱾ ᱵᱟᱸᱫᱚ ᱫᱮᱵᱮ ᱜᱚᱞᱚ ᱫᱟᱲᱮ ᱡᱚᱨᱚᱛᱮ, ᱵᱟᱸᱫᱚ ᱤᱯᱤᱞᱮ ᱞᱟᱝᱚᱝ ᱛᱮ᱾ ᱭᱳᱜᱳ ᱢᱟ ᱠᱟ ᱫᱚᱨᱭᱟ ᱛᱟᱞᱟᱨᱮ, ᱢᱟᱱᱣᱟ ᱠᱚ ᱡᱤᱠᱚ ᱡᱟᱱᱟᱢᱟᱞᱮ᱾ ᱭᱳᱜᱳ ᱢᱟ ᱠᱟ ᱫᱚᱨᱭᱟ ᱛᱟᱞᱟᱨᱮ, ᱢᱟᱱᱣᱟ ᱠᱚ ᱡᱤᱠᱚ ᱡᱟᱱᱟᱢᱟᱞᱮ᱾ ᱡᱩᱡᱷᱟᱹᱨ ᱥᱚᱨᱮᱱ, ᱫᱟᱢᱫᱚᱨ ᱵᱟᱥᱠᱮ, ᱨᱩᱯᱟᱭ ᱠᱤᱥᱠᱩ, ᱞᱚᱠᱷᱢᱚᱬ ᱢᱩᱨᱢᱩ ᱮᱢᱟᱱ ᱠᱚ᱾ ᱫᱚᱥᱟᱨ ᱠᱷᱚᱵᱚᱨ ᱦᱩᱭᱩᱜ ᱠᱟᱱᱟ, ᱪᱟᱞᱟᱣᱮᱱ 27/6/2022 ᱦᱤᱞᱳᱜ ᱵᱷᱚᱸᱡᱽ ᱫᱤᱥᱚᱢ ᱯᱮᱥᱟ ᱠᱚᱢᱤᱴᱤ ᱯᱟᱦᱴᱟ ᱠᱷᱚᱱ ᱵᱟᱨᱤᱯᱚᱫᱟ ᱠᱚᱞᱮᱠᱴᱚᱨ ᱴᱷᱮᱱ ᱢᱤᱫ ᱫᱟᱹᱵᱤ ᱥᱟᱠᱟᱢ ᱮᱢ ᱪᱟᱞ ᱦᱩᱭᱮᱱᱟ᱾ ᱚᱱᱟ ᱫᱚ ᱥᱟᱱᱛᱟᱲᱤ ᱵᱷᱟᱥᱟ ᱳᱰᱤᱥᱟ ᱨᱮ ᱥᱚᱝᱠᱷᱟᱞᱚᱜᱷᱩ ᱵᱷᱟᱥᱟ ᱢᱟᱱᱭᱚᱛᱟ ᱧᱟᱢ ᱢᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ